ᱵᱷᱚᱭᱮᱥ ᱚᱯᱷ ᱠᱷᱮᱨᱣᱟᱞ ᱨᱮ ᱥᱟᱱᱟᱢ ᱠᱚ ᱥᱟᱹᱜᱩᱱ ᱫᱟᱨᱟᱢ, ᱥᱟᱶᱛᱮ ᱞᱟᱥᱟᱲᱦᱮᱫ ᱡᱚᱦᱟᱨ᱾ ᱛᱚ ᱛᱮᱦᱮᱧ ᱫᱚ ᱢᱤᱫ ᱵᱷᱤᱰᱤᱭᱳ ᱠᱞᱤᱯ ᱪᱮᱛᱟᱱ ᱨᱮ ᱟᱵᱚ ᱵᱚᱱ ᱜᱟᱞᱢᱟᱨᱟᱜᱼᱟ᱾ ᱛᱚ ᱫᱮᱞᱟᱝ ᱚᱱᱟ ᱵᱷᱤᱰᱤᱭᱳ ᱠᱞᱤᱯ ᱵᱚᱱ ᱧᱮᱞ ᱞᱮᱜᱮ᱾ ᱟᱵᱚ ᱥᱟᱱᱛᱟᱲ ᱥᱟᱶᱛᱟ ᱨᱮ ᱥᱤᱠᱷᱱᱟᱹᱛ ᱢᱟᱹᱱᱢᱤ ᱥᱮᱫᱟᱭ ᱦᱚᱸᱠᱚ ᱛᱟᱦᱮᱸ ᱠᱟᱱᱟ, ᱱᱟᱦᱟᱜ ᱦᱚᱸ ᱢᱮᱱᱟᱜ ᱠᱚᱣᱟ, ᱦᱟᱯᱮᱱ ᱫᱤᱱ ᱨᱮᱦᱚᱸ ᱠᱚ ᱵᱮᱱᱟᱜᱼᱟ᱾ ᱚᱱᱟᱛᱮ ᱟᱵᱚ ᱥᱟᱱᱛᱟᱲ ᱥᱟᱶᱛᱟ ᱫᱚ ᱠᱮᱴᱮᱡ ᱫᱷᱤᱨᱤ ᱵᱩᱨᱩ ᱞᱮᱠᱟ ᱠᱚ ᱵᱮᱱᱟᱣ ᱦᱚᱴᱚ ᱟᱠᱟᱫ ᱵᱚᱱᱟ᱾ ᱟᱨ ᱚᱱᱟ ᱠᱮᱴᱮᱡ ᱫᱷᱤᱨᱤ ᱵᱩᱨᱩ ᱢᱟᱜ ᱫᱷᱟᱹᱥᱩᱲ ᱞᱟᱹᱜᱤᱫ ᱠᱤᱪᱷᱩ ᱡᱟᱞ ᱪᱟᱴᱚᱜ ᱱᱮᱛᱟ ᱪᱮᱫ ᱠᱚ ᱢᱮᱢᱮᱱ ᱠᱟᱱᱟ? ᱥᱟᱶᱛᱟ ᱠᱷᱚᱱ ᱦᱟᱱᱟ ᱵᱚᱱ ᱥᱟᱦᱟᱭᱟ, ᱱᱚᱣᱟ ᱵᱚᱱ ᱥᱟᱦᱟᱭᱟ, ᱦᱟᱱᱟ ᱥᱟᱦᱟ ᱠᱟᱛᱮ ᱱᱚᱣᱟ ᱵᱚᱱ ᱟᱹᱜᱩᱭᱟ, ᱦᱟᱺᱰᱤ ᱛᱮ ᱵᱟᱹᱲᱤᱡ ᱮᱱᱮᱡ ᱠᱟᱱᱟ᱾ ᱥᱤᱠᱷᱱᱟᱹᱛ ᱟᱠᱟᱱ ᱢᱟᱹᱱᱢᱤ ᱫᱚ ᱡᱩᱫᱤ ᱥᱟᱶᱛᱟ ᱨᱮ ᱵᱟᱹᱲᱤᱡ ᱚᱨᱥᱚᱝ ᱥᱮ ᱵᱟᱹᱲᱤᱡ ᱡᱤᱱᱤᱥ ᱢᱮᱱᱟᱜᱼᱟ, ᱚᱱᱟ ᱫᱚ ᱥᱟᱦᱟ ᱫᱚ ᱵᱟᱠᱚ ᱪᱟᱞᱟᱜᱼᱟ, ᱚᱱᱟ ᱫᱚ ᱟᱡ ᱟᱡ ᱛᱮᱜᱮ ᱥᱟᱦᱟᱜᱼᱟ᱾ ᱱᱚᱣᱟ ᱠᱟᱛᱷᱟ ᱛᱤᱱᱟᱹᱜ ᱥᱚᱨᱮᱥᱟ, ᱫᱤᱥᱚᱢ ᱨᱮᱱ ᱵᱚᱭᱦᱟ ᱢᱤᱥᱨᱟ ᱠᱚ, ᱵᱤᱪᱟᱹᱨ ᱠᱟᱛᱮ ᱧᱮᱞ ᱛᱟᱵᱚᱱ ᱯᱮ, ᱵᱤᱪᱟᱹᱨ ᱠᱟᱛᱮ ᱧᱮᱞ ᱛᱟᱵᱚᱱ ᱯᱮ, ᱵᱤᱪᱟᱹᱨ ᱠᱟᱛᱮ ᱧᱮᱞ ᱛᱟᱵᱚᱱ ᱯᱮ᱾ ᱥᱤᱠᱷᱱᱟᱹᱛ ᱢᱟᱹᱱᱢᱤ᱾ ᱛᱚ ᱱᱚᱜᱼᱚᱭ ᱟᱵᱚ ᱵᱚᱱ ᱧᱮᱞ ᱠᱟᱜᱼᱟ, ᱱᱩᱭ ᱜᱚᱢᱠᱮ ᱡᱟᱦᱟᱸ ᱠᱟᱛᱷᱟᱭ ᱞᱟᱹᱭ ᱠᱮᱜᱼᱟ ᱡᱮ ᱥᱮᱫᱟᱭ ᱡᱩᱜᱽ ᱨᱮ ᱠᱷᱚᱱ ᱜᱮ ᱟᱵᱚᱨᱮᱱ ᱥᱤᱠᱷᱱᱟᱹᱛ ᱦᱚᱲ ᱠᱚ ᱛᱟᱦᱮᱸ ᱠᱟᱱᱟ, ᱱᱤᱛ ᱦᱚᱸ ᱢᱮᱱᱟᱜ ᱠᱚᱣᱟ ᱟᱨ ᱫᱤᱱᱟᱹᱢ ᱫᱤᱱ ᱦᱚᱸᱠᱚ ᱛᱟᱦᱮᱱᱟ᱾ ᱚᱱᱟᱛᱮ ᱟᱵᱚᱣᱟᱜ ᱥᱟᱶᱛᱟ ᱥᱚᱢᱟᱡᱽ ᱫᱚ ᱠᱮᱴᱮᱡ ᱫᱷᱤᱨᱤ ᱵᱩᱨᱩ ᱞᱮᱠᱟ ᱠᱚ ᱵᱮᱱᱟᱣ ᱦᱚᱴᱚ ᱟᱠᱟᱫ ᱵᱚᱱᱟ᱾ ᱛᱚ ᱱᱩᱭ ᱜᱚᱢᱠᱮ ᱛᱤᱱᱟᱹᱜ ᱜᱟᱱᱮ ᱵᱟᱰᱟᱭ ᱫᱟᱲᱮᱭᱟᱜ ᱠᱟᱱᱟᱭ ᱥᱮ ᱵᱟᱝ, ᱟᱵᱚ ᱥᱟᱶᱛᱟ ᱥᱚᱢᱟᱡᱽ ᱱᱤᱛᱚᱜ ᱫᱷᱟᱥᱟᱣ ᱟᱨ ᱱᱟᱥᱟᱣ ᱨᱮ ᱢᱮᱱᱟᱜᱼᱟ, ᱜᱩᱡᱩᱜ ᱰᱟᱦᱟᱨ ᱨᱮ ᱟᱵᱚᱣᱟᱜ ᱥᱚᱢᱟᱡᱽ ᱢᱮᱱᱟᱜᱼᱟ᱾ ᱛᱚ ᱛᱤᱦᱤᱧ ᱤᱧᱟᱹᱜ ᱩᱭᱦᱟᱹᱨ ᱛᱮ ᱱᱩᱭ ᱜᱚᱢᱠᱮ ᱡᱟᱦᱟᱸᱭ ᱥᱮ ᱡᱟᱦᱟᱸ ᱨᱮᱱ ᱱᱩᱭ ᱢᱤᱫᱴᱮᱡ ᱚᱱᱫᱷᱚ ᱵᱷᱚᱠᱛᱚ ᱞᱮᱠᱟᱭ ᱠᱟᱹᱢᱤ ᱠᱟᱱᱟ, ᱡᱮ ᱵᱟᱝᱢᱟᱭ ᱞᱟᱹᱭ ᱜᱚᱫ ᱠᱮᱜᱼᱟ ᱟᱵᱚ ᱥᱚᱢᱟᱡᱽ ᱫᱚ ᱟᱹᱰᱤ ᱠᱮᱴᱮᱡ ᱫᱷᱤᱨᱤ ᱵᱩᱨᱩ ᱞᱮᱠᱟ ᱢᱮᱱᱟᱜᱼᱟ᱾ ᱱᱩᱭᱟᱜ ᱢᱮᱫ ᱨᱮ ᱵᱟᱝ ᱯᱚᱰᱚᱡᱚᱣ ᱟᱠᱟᱱ ᱛᱟᱭ, ᱛᱤᱦᱤᱧ ᱥᱚᱢᱟᱡᱽ ᱵᱟᱭ ᱧᱮᱞ ᱫᱟᱲᱮᱭᱟᱜ ᱠᱟᱱᱟ ᱚᱠᱟ ᱰᱟᱦᱟᱨ ᱨᱮ ᱢᱮᱱᱟᱜᱼᱟ᱾ ᱡᱟᱦᱟᱸ ᱞᱮᱠᱟ ᱟᱵᱚ ᱜᱟᱛᱮ ᱟᱨ ᱵᱚᱭᱦᱟ ᱢᱤᱥᱤ ᱠᱚ ᱟᱵᱚ ᱵᱚᱱ ᱟᱸᱡᱚᱢ ᱜᱮᱭᱟ ᱥᱮᱵᱚᱱ ᱵᱟᱰᱟᱭ ᱫᱟᱲᱮᱭᱟᱜ ᱜᱮᱭᱟ, ᱟᱵᱚ ᱡᱟᱦᱟᱸ ᱞᱮᱠᱟ ᱵᱚᱱ ᱚᱞ ᱯᱟᱲᱦᱟᱜ ᱚᱠᱛᱚ ᱫᱤᱠᱩ ᱯᱩᱥᱤ ᱠᱚ ᱧᱟᱢ ᱞᱮᱵᱚᱱ ᱠᱷᱟᱱ ᱟᱵᱚ ᱠᱚ ᱢᱮᱛᱟ ᱵᱚᱱᱟ, "ᱵᱮᱥ ᱛᱮ ᱯᱟᱲᱦᱟᱜ ᱢᱮ, ᱟᱯᱮᱭᱟᱜ ᱫᱚ ᱚᱱᱮᱠ ᱥᱩᱡᱳᱜᱽ ᱥᱩᱵᱤᱫᱷᱟ ᱢᱮᱱᱟᱜᱼᱟ ᱟᱹᱫᱤᱵᱟᱹᱥᱤᱭᱟᱜ ᱫᱚ", ᱟᱹᱫᱤᱵᱟᱹᱥᱤᱭᱟᱜ ᱫᱚ᱾ ᱢᱮᱱᱠᱷᱟᱱ ᱟᱫᱚ ᱵᱚᱱ ᱧᱮᱞ ᱠᱟᱜᱼᱟ ᱟᱵᱚᱣᱟᱜ ᱥᱩᱡᱳᱜᱽ ᱥᱩᱵᱤᱫᱷᱟ ᱚᱱᱠᱟ ᱢᱮᱱᱟᱜᱼᱟ? ᱡᱟᱦᱟᱸ ᱫᱚ ᱟᱵᱚ ᱥᱚᱝᱵᱤᱫᱷᱟᱱ ᱨᱚᱪᱚᱱᱟ ᱠᱟᱛᱮ, ᱥᱚᱝᱵᱤᱫᱷᱟᱱ ᱞᱟᱹᱜᱩ ᱠᱟᱛᱮ, ᱡᱟᱦᱟᱸ ᱞᱮᱠᱟ ᱟᱵᱚ ᱟᱹᱫᱤᱵᱟᱹᱥᱤᱭᱟᱜ ᱥᱚᱝᱠᱷᱟ ᱛᱟᱦᱮᱸ ᱠᱟᱱᱟ, ᱚᱱᱟ ᱦᱤᱥᱟᱹᱵ ᱛᱮ ᱡᱟᱦᱟᱸ ᱨᱤᱡᱟᱨᱵᱷᱮᱥᱚᱱ ST seat ᱵᱚᱱ ᱧᱟᱢ ᱟᱠᱟᱫᱼᱟ, ᱛᱤᱦᱤᱧ ᱦᱟᱹᱵᱤᱡ ᱚᱱᱟ ᱜᱮ ᱢᱮᱱᱟᱜᱼᱟ᱾ ᱢᱮᱱᱠᱷᱟᱱ ᱟᱵᱚ ᱥᱚᱢᱟᱡᱽ ᱨᱮᱛᱚ ᱵᱚᱝᱥᱚ ᱵᱤᱥᱛᱟᱨ ᱦᱩᱭᱩᱜ ᱠᱟᱱᱟ, ᱟᱵᱚ ᱟᱹᱫᱤᱵᱟᱹᱥᱤ ᱦᱚᱸᱛᱚ ᱵᱚᱱ ᱥᱟᱸᱜᱮ ᱪᱟᱞᱟᱜ ᱠᱟᱱᱟ, ᱢᱮᱱᱠᱷᱟᱱ ᱨᱤᱡᱟᱨᱵᱷᱮᱥᱚᱱ ᱫᱚ ᱱᱤᱛ ᱦᱟᱹᱵᱤᱡ ᱵᱟᱭ ᱵᱟᱲᱦᱟᱣ ᱞᱮᱱᱟ᱾ ᱮᱱᱛᱮ ᱨᱮᱦᱚᱸ ᱱᱩᱠᱩ ᱫᱤᱠᱩ ᱯᱩᱥᱤ ᱠᱚ ᱞᱟᱹᱭᱟ, ᱵᱟᱝᱢᱟ ᱟᱯᱮᱭᱟᱜ ᱫᱚ ᱟᱹᱰᱤ ᱥᱩᱵᱤᱫᱷᱟ ᱢᱮᱱᱟᱜᱼᱟ, ᱢᱮᱱᱠᱷᱟᱱ ᱡᱟᱦᱟᱸ ᱛᱤᱱᱟᱹᱜ ᱜᱮ ᱪᱷᱟᱲ ᱵᱷᱤᱲ ᱠᱚ ᱮᱢᱟᱢᱟ, ᱪᱟᱹᱠᱨᱤ ᱵᱮᱞᱟ ᱫᱚ ᱵᱟᱹᱱᱩᱜᱼᱟ᱾ ᱡᱟᱦᱟᱸ ᱨᱮ 100ᱴᱤ ᱵᱷᱮᱠᱮᱱᱴ ᱩᱰᱩᱠᱚᱜᱼᱟ, ᱚᱸᱰᱮ ᱦᱚᱭᱛᱳ ᱟᱵᱚ ᱢᱤᱫᱴᱤᱡ ᱠᱷᱚᱱᱟᱜ ᱵᱟᱨᱭᱟ ᱵᱚᱱ ᱧᱟᱢᱟ᱾ ᱮᱸᱰᱮᱠᱷᱟᱱ ᱟᱵᱚ ᱪᱟᱹᱠᱨᱤ ᱵᱚᱱ ᱧᱟᱢ ᱫᱟᱲᱮᱭᱟᱜᱼᱟ? ᱵᱟᱝ ᱵᱚᱱ ᱧᱟᱢ ᱫᱟᱲᱮᱭᱟᱜᱼᱟ᱾ ᱡᱟᱦᱟᱸ ᱞᱮᱠᱟ ᱫᱤᱠᱩ ᱯᱩᱥᱤ ᱠᱚ ᱟᱵᱚ ᱢᱮᱱ ᱠᱟᱛᱮᱫ ᱢᱤᱫᱴᱟᱝ ᱵᱷᱩᱞᱟᱹᱣ ᱫᱚᱦᱚ ᱨᱮᱱᱟᱜ ᱠᱟᱛᱷᱟ ᱞᱮᱠᱟ ᱠᱚ ᱥᱟᱢᱟᱝᱟ, ᱩᱱᱠᱩ ᱵᱟᱥᱛᱚᱵ ᱨᱮ ᱵᱤᱪᱟᱹᱨ ᱠᱟᱛᱮ ᱵᱟᱠᱚ ᱧᱮᱞ ᱠᱟᱜᱼᱟ᱾ ᱛᱮᱦᱤᱧ ᱟᱹᱫᱤᱵᱟᱹᱥᱤ ᱠᱚ ᱥᱟᱸᱜᱮ ᱠᱟᱱᱟ, ᱢᱮᱱᱠᱷᱟᱱ ᱱᱩᱠᱩᱣᱟᱜ ᱨᱤᱡᱟᱨᱵᱷᱮᱥᱚᱱ ᱫᱚ ᱮᱸᱰᱮ ᱜᱮ ᱦᱮᱱᱟᱜᱼᱟ, ᱨᱤᱡᱟᱨᱵᱷᱮᱥᱚᱱ ᱫᱚ ᱵᱟᱭ ᱥᱟᱸᱜᱮ ᱞᱮᱱᱟ᱾ ᱴᱷᱤᱠ ᱚᱱᱠᱟ ᱜᱮ ᱱᱩᱭ ᱜᱚᱢᱠᱮ ᱡᱟᱦᱟᱸᱭ ᱯᱨᱚᱫᱤᱯ ᱠᱩᱢᱟᱨ ᱦᱟᱸᱥᱫᱟ ᱥᱮ ᱪᱤᱞᱤ ᱠᱟᱱᱟᱭ, ᱱᱩᱭ ᱥᱳᱥᱟᱞ ᱢᱤᱰᱤᱭᱟ ᱨᱮ ᱵᱷᱟᱹᱲᱩᱢᱵᱟᱜ ᱮ ᱩᱰᱩᱠᱮᱱ ᱛᱮ ᱛᱤᱦᱤᱧ ᱟᱹᱰᱤ ᱢᱟᱨᱟᱝ ᱢᱟᱨᱟᱝ ᱵᱤᱪᱟᱹᱨ ᱮ ᱥᱟᱢᱟᱝ ᱮᱜᱼᱟᱭ᱾ ᱛᱚ ᱛᱤᱦᱤᱧ ᱱᱩᱭ ᱥᱤᱠᱷᱱᱟᱹᱛ ᱡᱩᱫᱤ ᱟᱵᱚ ᱥᱚᱢᱟᱡᱽ ᱨᱮᱠᱚ ᱛᱟᱦᱮᱸ ᱠᱟᱱᱟ ᱥᱮᱫᱟᱭ ᱡᱩᱜᱽ ᱨᱮ, ᱵᱷᱟᱨᱚᱛ ᱫᱤᱥᱚᱢ ᱯᱷᱩᱨᱜᱟᱹᱞ ᱠᱟᱛᱮ ᱱᱤᱛ 76 ᱵᱚᱪᱷᱚᱨ ᱦᱩᱭᱱᱟ᱾ ᱛᱚ ᱱᱚᱣᱟ 76 ᱵᱚᱪᱷᱚᱨ ᱫᱚ ᱢᱤᱫ ᱯᱤᱲᱦᱤ ᱦᱚᱭᱛᱳ ᱦᱩᱭ ᱫᱟᱲᱮᱭᱟᱜᱼᱟ, ᱢᱮᱱᱠᱷᱟᱱ ᱥᱮᱫᱟᱭ ᱡᱩᱜᱽ ᱠᱷᱚᱱᱟᱜ ᱢᱮᱱᱫᱟᱭ ᱥᱤᱠᱷᱱᱟᱹᱛ ᱦᱚᱲ, ᱮᱸᱰᱮᱠᱷᱟᱱ ᱵᱷᱟᱨᱚᱛ ᱫᱤᱥᱚᱢ ᱥᱚᱝᱵᱤᱫᱷᱟᱱ ᱵᱮᱱᱟᱣ ᱮᱱ ᱠᱷᱟᱱ ᱮᱴᱟᱜ ᱮᱴᱟᱜ ᱡᱟᱹᱛᱤ ᱜᱩᱥᱴᱤ ᱠᱚᱣᱟᱜ ᱫᱷᱚᱨᱚᱢ ᱨᱮᱱᱟᱜ ᱠᱳᱰ, ᱫᱷᱚᱨᱚᱢ ᱨᱟᱥᱴᱨᱤᱭᱚ ᱢᱟᱱᱱᱚᱛᱟ ᱠᱚ ᱧᱟᱢ ᱠᱮᱜᱼᱟ, ᱟᱠᱚᱣᱟᱜ ᱢᱟᱛᱨᱤ ᱵᱷᱟᱥᱟ ᱛᱮ ᱚᱞ ᱯᱟᱲᱦᱟᱣ ᱨᱮᱱᱟᱜ ᱚᱫᱷᱤᱠᱟᱨ ᱠᱚ ᱦᱟᱛᱟᱣ ᱠᱮᱜᱼᱟ, ᱢᱮᱱᱠᱷᱟᱱ ᱟᱵᱚᱨᱮᱱ ᱥᱤᱠᱷᱱᱟᱹᱛ ᱦᱚᱲ ᱫᱚ ᱛᱮᱦᱮᱧ ᱪᱮᱫᱟᱜ ᱵᱟᱠᱚ ᱦᱟᱛᱟᱣ ᱫᱟᱲᱮᱭᱟᱫᱟ? ᱥᱟᱹᱨᱤ ᱜᱮ ᱠᱤ ᱟᱵᱚᱨᱮᱱ ᱥᱤᱠᱷᱱᱟᱹᱛ ᱦᱚᱲ ᱠᱚ ᱛᱟᱦᱮᱸ ᱠᱟᱱᱟ? ᱟᱨᱮ, ᱚᱞ ᱯᱟᱲᱦᱟᱣ ᱞᱮᱱᱠᱷᱟᱱ ᱜᱮ ᱥᱤᱠᱷᱱᱟᱹᱛ ᱦᱚᱲᱮᱢ ᱦᱩᱭᱩᱜᱼᱟ, ᱚᱱᱠᱟ ᱫᱚ ᱵᱟᱝ ᱥᱮ᱾ ᱛᱤᱦᱤᱧ ᱡᱟᱦᱟᱸ ᱞᱮᱠᱟᱢ ᱢᱮᱱ ᱫᱟᱲᱮᱭᱟᱜᱼᱟ, ᱡᱟᱦᱟᱸ ᱥᱚᱢᱟᱡᱽ ᱨᱮᱱ ᱜᱮ ᱱᱤᱛᱚᱜ ᱰᱟᱠᱛᱟᱨ, ᱤᱧᱡᱤᱱᱤᱭᱟᱨᱤᱝ, ᱯᱨᱚᱯᱷᱮᱥᱚᱨ ᱥᱮ ᱡᱟᱦᱟᱸ ᱫᱚᱯᱛᱚᱨ ᱨᱮᱜᱮ ᱱᱤᱛᱚᱜ ᱠᱚ ᱠᱟᱹᱢᱤ ᱠᱟᱱᱟ, ᱢᱮᱱᱠᱷᱟᱱ ᱩᱱᱠᱩ ᱚᱠᱟ ᱥᱚᱢᱟᱡᱽ ᱨᱮᱱ ᱦᱚᱸ ᱡᱟᱦᱟᱸᱭ ᱵᱩᱫᱽᱫᱷᱤᱡᱤᱵᱤ, ᱜᱟᱹᱠᱷᱩᱲᱟᱱ ᱡᱤᱵᱤ ᱠᱚ ᱢᱮᱱᱛᱮ ᱠᱚ ᱴᱷᱟᱹᱣᱠᱟᱹ ᱠᱚᱣᱟ, ᱩᱱᱠᱩ ᱫᱚ ᱟᱵᱚ ᱥᱚᱢᱟᱡᱽ ᱨᱮ ᱡᱟᱦᱟᱸ ᱠᱚᱱᱴᱨᱳᱵᱷᱟᱨᱥᱤ ᱪᱟᱞᱟᱜ ᱠᱟᱱᱟ, ᱦᱟᱺᱰᱤ ᱵᱚᱫᱚᱞ ᱛᱮ ᱵᱮᱨᱮᱞ ᱫᱟᱜ, ᱢᱮᱱᱠᱷᱟᱱ ᱟᱵᱚ ᱥᱳᱥᱟᱭᱴᱤ ᱨᱮᱱ ᱡᱟᱦᱟᱸ ᱵᱩᱫᱽᱫᱷᱤᱡᱤᱵᱤ ᱱᱤᱛ ᱟᱵᱚ ᱵᱚᱱ ᱢᱟᱱᱟᱣ ᱠᱟᱱᱟ, ᱵᱟᱛᱟᱣ ᱠᱟᱱᱟ ᱵᱚᱱ, ᱡᱟᱦᱟᱸᱭ ᱫᱚ ᱥᱯᱮᱱ ᱫᱤᱥᱚᱢ ᱨᱮᱦᱚᱸ ᱟᱵᱚᱣᱟᱜ ᱢᱟᱛᱨᱤ ᱵᱷᱟᱥᱟ ᱯᱨᱚᱪᱟᱨ ᱯᱟᱥᱱᱟᱣ ᱞᱟᱹᱜᱤᱫ ᱱᱮᱣᱛᱟ ᱥᱮ ᱚᱸᱰᱮᱭ ᱥᱚᱦᱚᱨ ᱥᱮᱴᱮᱨ ᱞᱮᱱᱟ᱾ ᱢᱮᱱᱠᱷᱟᱱ ᱱᱩᱭ ᱜᱚᱢᱠᱮ, ᱱᱩᱭ ᱯᱨᱚᱯᱷᱮᱥᱚᱨ ᱛᱤᱦᱤᱧ ᱪᱮᱫ ᱮ ᱪᱤᱠᱟᱹ ᱠᱮᱜᱼᱟᱭ? ᱛᱮᱞᱠᱩᱯᱤ ᱵᱟᱨᱱᱤᱜᱷᱟᱴ ᱨᱮ ᱟᱭᱟᱜ ᱤᱱᱴᱟᱨᱵᱷᱤᱭᱩ ᱨᱮ ᱱᱚᱣᱟᱭ ᱞᱟᱹᱭ ᱠᱮᱜᱼᱟ ᱡᱮ ᱦᱟᱺᱰᱤ ᱫᱚ ᱟᱹᱰᱤ ᱥᱚᱨᱮᱥᱟ᱾ ᱡᱟᱦᱟᱸᱭ ᱠᱚ ᱦᱟᱺᱰᱤ ᱠᱚ ᱵᱤᱨᱳᱫᱷᱮᱜᱼᱟ, ᱩᱱᱠᱩ ᱱᱚᱣᱟ ᱦᱟᱺᱰᱤ ᱨᱮᱱᱟᱜ ᱥᱚᱨᱮᱥ ᱪᱮᱫ ᱠᱟᱱᱟ ᱚᱱᱟ ᱵᱟᱝ ᱠᱚ ᱵᱟᱰᱟᱭ ᱛᱮ ᱩᱱᱠᱩ ᱠᱚ ᱵᱤᱨᱳᱫᱷᱮᱜᱼᱟ᱾ ᱛᱚ ᱢᱮᱱᱠᱷᱟᱱ ᱱᱩᱭ ᱜᱚᱢᱠᱮ ᱦᱚᱸ ᱥᱚᱨᱮᱥ ᱡᱤᱱᱤᱥ ᱫᱚ ᱵᱟᱭ ᱞᱟᱹᱭ ᱞᱮᱜᱼᱟ, ᱡᱟᱦᱟᱸ ᱫᱚ ᱟᱹᱫᱤᱵᱟᱹᱥᱤ ᱥᱚᱢᱟᱡᱽ ᱨᱮ ᱦᱟᱨ ᱫᱤᱱ ᱱᱚᱣᱟ ᱪᱮᱱᱮᱞ ᱛᱮᱦᱚᱸ ᱠᱩᱠᱞᱤᱧ ᱨᱟᱠᱟᱵᱮᱫ ᱜᱮᱭᱟ᱾ ᱡᱩᱫᱤ ᱦᱟᱺᱰᱤ ᱨᱮᱱᱟᱜ ᱡᱟᱦᱟᱱᱟᱜ ᱜᱩᱱᱟᱜᱩᱱ ᱢᱮᱱᱟᱜᱼᱟ, ᱮᱸᱰᱮᱠᱷᱟᱱ ᱦᱟᱺᱰᱤ ᱱᱤᱥᱪᱳᱭ ᱟᱯᱱᱟᱨ ᱞᱟᱹᱠᱛᱤ ᱠᱟᱱᱟ᱾ ᱟᱨ ᱡᱩᱫᱤ ᱚᱱᱟ ᱨᱮᱱᱟᱜ ᱪᱮᱫ ᱦᱚᱸ ᱜᱩᱱ ᱵᱟᱹᱱᱩᱜᱼᱟ, ᱵᱩᱞᱩᱜ ᱵᱮᱜᱚᱨ ᱡᱟᱦᱟᱱᱟᱜ ᱜᱩᱱ ᱵᱟᱹᱱᱩᱜᱼᱟ, ᱮᱸᱰᱮᱠᱷᱟᱱ ᱪᱮᱫ ᱞᱟᱹᱜᱤᱫ ᱟᱯᱱᱟᱨ ᱨᱮᱱᱟᱜ ᱪᱮᱫ ᱞᱟᱹᱠᱛᱤ ᱢᱮᱱᱟᱜᱼᱟ? ᱛᱚ ᱛᱮᱦᱮᱧ ᱡᱟᱦᱟᱸ ᱞᱮᱠᱟ ᱮᱠᱡᱟᱢᱯᱮᱞ ᱠᱚ ᱮᱢ ᱠᱟᱫᱤᱧᱟ, ᱢᱳᱵᱟᱭᱤᱞ ᱛᱮ ᱡᱟᱦᱟᱸ ᱞᱮᱠᱟ ᱠᱳᱢᱯᱟᱱᱤ ᱵᱮᱱᱟᱣ ᱠᱟᱫᱟ, ᱱᱚᱣᱟ ᱢᱳᱵᱟᱭᱤᱞ ᱛᱮ ᱟᱹᱰᱤᱜᱟᱱ ᱠᱩᱲᱤ ᱠᱚᱲᱟ ᱠᱚᱣᱟᱜ, ᱚᱞ ᱯᱟᱲᱦᱟᱣ ᱦᱚᱲᱟᱜ ᱡᱤᱭᱚᱱ ᱦᱚᱸ ᱱᱚᱥᱴᱚᱜ ᱠᱟᱱ ᱛᱟᱠᱚᱣᱟ, ᱚᱞ ᱯᱟᱲᱦᱟᱣ ᱡᱤᱭᱚᱱ ᱱᱚᱥᱴᱚᱜ ᱠᱟᱱ ᱛᱟᱠᱚᱣᱟ᱾ ᱛᱚ ᱟᱢ ᱢᱳᱵᱟᱭᱤᱞ ᱡᱟᱦᱟᱸ ᱞᱮᱠᱟᱢ ᱵᱮᱵᱚᱦᱟᱨᱟ ᱚᱱᱠᱟ ᱦᱩᱭ ᱫᱟᱲᱮᱭᱟᱜᱼᱟ, ᱢᱮᱱᱠᱷᱟᱱ ᱠᱳᱢᱯᱟᱱᱤ ᱫᱚ ᱵᱟᱹᱲᱤᱡ ᱡᱤᱱᱤᱥ ᱞᱟᱹᱜᱤᱫ ᱫᱚ ᱵᱟᱭ ᱵᱮᱱᱟᱣ ᱠᱟᱫᱟ᱾ ᱟᱨ ᱢᱳᱵᱟᱭᱤᱞ ᱛᱮ ᱟᱹᱰᱤ ᱴᱷᱤᱠ ᱯᱚᱡᱤᱴᱤᱵᱷ ᱡᱤᱱᱤᱥ ᱠᱟᱹᱢᱤ ᱦᱩᱭᱩᱜ ᱠᱟᱱᱟ, ᱢᱮᱱᱠᱷᱟᱱ ᱯᱨᱚᱛᱤᱴᱤ ᱡᱤᱱᱤᱥ ᱨᱮᱜᱮ ᱯᱚᱡᱤᱴᱤᱵᱷ ᱱᱮᱜᱮᱴᱤᱵᱷ ᱛᱟᱦᱮᱱᱟ᱾ ᱡᱟᱦᱟᱸ ᱞᱮᱠᱟ ᱟᱨᱦᱚᱸ ᱠᱚ ᱞᱟᱹᱭ ᱠᱟᱜᱼᱟ, ᱵᱤᱱᱴᱷᱤᱱ ᱴᱟᱸᱜᱟ, ᱱᱚᱣᱟᱛᱮ ᱢᱟᱹᱱᱢᱤᱢ ᱢᱟᱜ ᱨᱮᱦᱚᱸᱭ ᱜᱩᱡᱩᱜᱼᱟ, ᱢᱮᱱᱠᱷᱟᱱ ᱚᱱᱟ ᱢᱮᱱᱛᱮ ᱚᱱᱟᱢ ᱠᱤᱢ ᱪᱟᱯᱟᱫ ᱜᱤᱰᱤ ᱠᱟᱜᱼᱟ? ᱛᱚ ᱱᱚᱣᱟ ᱨᱮᱦᱚᱸ ᱯᱚᱡᱤᱴᱤᱵᱷ ᱱᱮᱜᱮᱴᱤᱵᱷ ᱠᱟᱹᱢᱤ ᱢᱮᱱᱟᱜᱼᱟ᱾ ᱡᱟᱦᱟᱸ ᱵᱤᱱᱴᱷᱤᱱ ᱥᱮ ᱴᱟᱸᱜᱟ ᱠᱟᱹᱢᱤ ᱠᱟᱹᱥᱱᱤ ᱞᱟᱹᱜᱤᱫ ᱵᱚᱱ ᱵᱮᱵᱚᱦᱟᱨᱟ, ᱛᱚ ᱛᱮᱦᱮᱧ ᱚᱱᱠᱟ ᱜᱮ ᱦᱟᱺᱰᱤ ᱨᱮᱱᱟᱜ ᱪᱮᱫ ᱚᱱᱠᱟᱱᱟᱜ ᱵᱮᱥ ᱡᱤᱱᱤᱥ ᱢᱮᱱᱟᱜᱼᱟ ᱡᱮ ᱦᱟᱺᱰᱤ ᱛᱮ ᱱᱚᱣᱟ ᱱᱟᱯᱟᱭᱚᱜᱼᱟ, ᱱᱚᱣᱟ ᱵᱮᱥᱚᱜᱼᱟ? ᱛᱚ ᱛᱮᱦᱮᱧ ᱱᱚᱜᱼᱚ ᱱᱚᱝᱠᱟᱱ ᱯᱨᱚᱯᱷᱮᱥᱚᱨ, ᱱᱚᱜᱼᱚ ᱱᱚᱝᱠᱟᱱ ᱵᱩᱫᱽᱫᱷᱤᱡᱤᱵᱤ, ᱱᱚᱜᱼᱚ ᱱᱚᱝᱠᱟᱱ ᱠᱚ ᱥᱤᱠᱷᱱᱟᱹᱛ ᱦᱚᱲ, ᱛᱚ ᱱᱩᱭ ᱫᱚ ᱥᱤᱠᱷᱱᱟᱹᱛ ᱮᱢ ᱢᱮᱛᱟᱭᱟ ᱥᱮ ᱚᱥᱤᱠᱠᱷᱤᱛᱚᱢ ᱢᱮᱛᱟᱭᱟ? ᱟᱯᱮ ᱜᱮ ᱛᱮᱦᱮᱧ ᱱᱚᱣᱟ ᱵᱤᱪᱟᱹᱨ ᱯᱮ᱾ ᱛᱚ ᱛᱮᱦᱮᱧ ᱱᱚᱜᱼᱚᱭ ᱯᱨᱚᱫᱤᱯ ᱠᱩᱢᱟᱨ ᱦᱟᱸᱥᱫᱟ ᱜᱚᱢᱠᱮ ᱡᱟᱦᱟᱸᱭ ᱞᱟᱹᱭ ᱠᱮᱜᱼᱟ ᱥᱤᱠᱷᱱᱟᱹᱛ ᱦᱚᱲ ᱠᱟᱛᱷᱟ, ᱟᱨ ᱫᱷᱤᱨᱤ, ᱠᱮᱴᱮᱡ ᱫᱷᱤᱨᱤ ᱞᱮᱠᱟ ᱟᱵᱚ ᱥᱚᱢᱟᱡᱽ ᱠᱮᱴᱮᱡ ᱦᱮᱱᱟ᱾ ᱛᱟᱦᱞᱮ ᱛᱮᱦᱮᱧ ᱫᱚ ᱪᱮᱠᱟᱛᱮ ᱟᱵᱚ ᱥᱚᱢᱟᱡᱽ ᱠᱷᱚᱱᱟᱜ ᱮᱴᱟᱜ ᱫᱷᱚᱨᱚᱢ ᱨᱮ ᱟᱵᱚᱨᱮᱱ ᱟᱹᱫᱤᱵᱟᱹᱥᱤ ᱠᱚ ᱠᱚᱱᱵᱷᱟᱨᱴᱚᱜ ᱠᱟᱱᱟ? ᱥᱟᱱᱛᱟᱲ ᱦᱚᱯᱚᱱ ᱠᱚ ᱠᱚᱱᱵᱷᱟᱨᱴᱚᱜ ᱠᱟᱱᱟ ᱦᱤᱱᱫᱩ, ᱢᱩᱥᱞᱤᱢ, ᱠᱷᱨᱤᱥᱴᱟᱱ, ᱵᱳᱫᱽᱫᱷᱚ, ᱡᱳᱭᱱᱚ, ᱥᱤᱠᱷ ᱫᱷᱚᱨᱚᱢ ᱨᱮ᱾ ᱢᱮᱱᱠᱷᱟᱱ ᱩᱱᱠᱩ ᱴᱮᱠᱟᱣ ᱫᱟᱨᱟᱢ ᱞᱟᱹᱜᱤᱫ ᱱᱩᱭ ᱢᱟᱹᱡᱷᱤ ᱵᱟᱵᱟᱣᱟᱜ ᱠᱷᱚᱢᱚᱛᱟ ᱵᱟᱹᱱᱩᱜ ᱛᱟᱭᱟ, ᱠᱷᱚᱢᱚᱛᱟ ᱵᱤᱦᱤᱱ ᱪᱟᱵᱟᱭᱮᱱᱟᱭ᱾ ᱚᱠᱟ ᱟᱹᱛᱩ ᱨᱮᱦᱚᱸ ᱱᱩᱠᱩ ᱫᱷᱚᱨᱚᱢ ᱯᱚᱨᱤᱵᱚᱨᱛᱚᱱ ᱵᱟᱞᱟ ᱥᱟᱱᱛᱟᱲ ᱥᱚᱢᱟᱡᱽ ᱨᱮᱱ ᱢᱟᱹᱱᱢᱤ ᱠᱚ ᱵᱟᱭ ᱴᱮᱠᱟᱣ ᱫᱟᱨᱟᱢ ᱫᱟᱲᱮᱭᱟᱠᱚ ᱠᱟᱱᱟ᱾ ᱛᱚ ᱛᱤᱦᱤᱧ ᱟᱵᱚᱣᱟᱜ ᱥᱚᱢᱟᱡᱽ ᱠᱮᱴᱮᱡ ᱫᱷᱤᱨᱤ ᱵᱩᱨᱩ ᱞᱮᱠᱟ ᱢᱮᱱᱟᱜᱼᱟ ᱥᱮ ᱫᱷᱟᱥᱟᱣ ᱟᱨ ᱱᱟᱥᱟᱣ ᱛᱮ ᱪᱟᱞᱟᱜ ᱠᱟᱱᱟ? ᱫᱷᱚᱨᱚᱢ ᱠᱳᱰ ᱨᱮᱱᱟᱜ ᱢᱟᱱᱱᱚᱛᱟ ᱵᱟᱝᱛᱮ ᱛᱤᱦᱤᱧ ᱟᱹᱫᱤᱵᱟᱹᱥᱤ ᱥᱚᱢᱟᱡᱽ ᱨᱮ ᱡᱟᱦᱟᱸ ᱞᱮᱠᱟ ᱦᱤᱱᱫᱩ ᱢᱩᱥᱞᱤᱢ ᱵᱚᱱ ᱧᱮᱞ ᱫᱟᱲᱮᱭᱟᱠᱚ ᱠᱟᱱᱟ, ᱩᱱᱠᱩ ᱯᱩᱥᱴᱟᱹᱣ ᱥᱟᱺᱦᱤᱡ ᱚᱱᱟ ᱫᱷᱚᱨᱚᱢ ᱨᱮᱠᱚ ᱠᱚᱱᱵᱷᱟᱨᱴᱚᱜ ᱠᱟᱱᱟ᱾ ᱢᱮᱱᱠᱷᱟᱱ ᱥᱟᱨᱮᱡ ᱟᱠᱟᱱ ᱦᱚᱲ ᱦᱚᱸ ᱱᱤᱛᱚᱜ ᱦᱤᱱᱫᱩ ᱫᱷᱚᱨᱚᱢ ᱨᱮᱵᱚᱱ ᱠᱚᱱᱵᱷᱟᱨᱴ ᱟᱠᱟᱱᱟ᱾ ᱯᱨᱚᱛᱛᱮᱠᱴᱤ ᱢᱟᱹᱱᱢᱤᱭᱟᱜ ᱚᱲᱟᱜ ᱨᱮᱜᱮᱢ ᱧᱮᱞ ᱫᱟᱲᱮᱭᱟᱜᱼᱟ ᱦᱤᱱᱫᱩ ᱠᱚᱨᱮᱱ ᱵᱚᱸᱜᱟ ᱵᱩᱨᱩ ᱠᱚ ᱥᱟᱢᱵᱟᱣ ᱟᱠᱟᱱᱟ᱾ ᱛᱚ ᱱᱚᱣᱟᱛᱮ ᱟᱵᱚᱣᱟᱜ ᱥᱚᱢᱟᱡᱽ ᱱᱤᱛ ᱠᱮᱴᱮᱡ ᱫᱚ ᱵᱟᱝ, ᱠᱮᱴᱮᱡ ᱥᱟᱺᱦᱤᱡ ᱫᱷᱟᱥᱟᱜ ᱠᱟᱱᱟ᱾ ᱱᱚᱣᱟ ᱟᱢ ᱵᱤᱪᱟᱹᱨ ᱢᱮ᱾ ᱟᱨᱦᱚᱸ ᱱᱚᱜᱼᱚᱭ ᱡᱟᱦᱟᱸᱭ ᱞᱟᱹᱭ ᱠᱮᱜᱼᱟ, ᱠᱤᱪᱷᱩᱜᱟᱱ ᱡᱟᱞ ᱡᱮᱴᱟ ᱱᱮᱛᱟ ᱠᱚ ᱦᱮᱡ ᱮᱱᱛᱮ ᱱᱤᱛ ᱥᱟᱶᱛᱟ ᱥᱚᱢᱟᱡᱽ ᱫᱷᱟᱥᱟᱣ ᱞᱟᱹᱜᱤᱫ ᱠᱚ ᱠᱩᱨᱩᱢᱩᱴᱩ ᱪᱷᱩᱴᱟᱹᱣ ᱮᱱᱟ᱾ ᱦᱟᱱᱟ ᱵᱚᱱ ᱵᱚᱫᱚᱞᱟ, ᱱᱟᱣᱟ ᱵᱚᱱ ᱵᱚᱫᱚᱞᱟ᱾ ᱡᱟᱦᱟᱸ ᱵᱟᱹᱲᱤᱡᱟᱜ ᱡᱤᱱᱤᱥ, ᱚᱸᱡᱽᱨᱟ ᱡᱤᱱᱤᱥ ᱟᱡ ᱟᱡ ᱛᱮᱜᱮ ᱚᱱᱟ ᱫᱚ ᱥᱟᱦᱟᱜᱼᱟ᱾ ᱛᱚ ᱱᱚᱝᱠᱟᱱ ᱠᱟᱛᱷᱟᱭ ᱞᱟᱹᱭ ᱠᱮᱜᱼᱟ᱾ ᱛᱚ ᱛᱤᱦᱤᱧ ᱡᱟᱦᱟᱸᱭ ᱵᱚᱫᱚᱞ ᱨᱮᱱᱟᱜ ᱠᱟᱛᱷᱟ ᱞᱟᱹᱭᱚᱜ ᱠᱟᱱᱟ, ᱱᱩᱭ ᱜᱚᱢᱠᱮ ᱵᱟᱭ ᱯᱩᱥᱴᱟᱹᱣ ᱫᱟᱲᱮᱭᱟᱜ ᱠᱟᱱᱟ᱾ ᱢᱮᱱᱠᱷᱟᱱ ᱤᱧᱟᱹᱜ ᱵᱤᱪᱟᱹᱨ ᱛᱮ ᱱᱚᱣᱟᱧ ᱞᱟᱹᱭᱮᱜᱼᱟ, ᱱᱩᱭ ᱯᱨᱚᱫᱤᱯ ᱠᱩᱢᱟᱨ ᱦᱟᱸᱥᱫᱟ ᱫᱚ ᱦᱟᱺᱰᱤ ᱨᱮᱱᱟᱜ ᱠᱟᱛᱷᱟᱭ ᱞᱟᱹᱭᱮᱜᱼᱟ, ᱢᱟᱹᱡᱷᱤ ᱵᱚᱫᱚᱞ ᱨᱮᱱᱟᱜ ᱠᱟᱛᱷᱟᱭ ᱞᱟᱹᱭᱮᱜᱼᱟ, ᱡᱟᱦᱟᱸᱭ ᱫᱚ ᱟᱹᱫᱤᱵᱟᱹᱥᱤ ᱥᱮᱸᱜᱮᱞ ᱚᱵᱷᱤᱡᱟᱱ ᱱᱚᱣᱟ ᱠᱚ ᱪᱮᱛᱟᱱᱮ ᱠᱟᱹᱢᱤ ᱠᱟᱱᱟ, ᱥᱚᱢᱟᱡᱽ ᱥᱩᱫᱷᱟᱹᱨ ᱨᱮᱱᱟᱜ ᱠᱟᱛᱷᱟᱭ ᱥᱟᱢᱟᱝ ᱟᱠᱟᱫᱼᱟ᱾ ᱟᱨ ᱱᱚᱣᱟ ᱨᱮᱱᱟᱜ ᱠᱟᱨᱚᱱ ᱛᱮᱜᱮ ᱱᱩᱭ ᱯᱨᱚᱫᱤᱯ ᱠᱩᱢᱟᱨ ᱦᱟᱸᱥᱫᱟ ᱱᱚᱝᱠᱟᱱ ᱤᱱᱰᱟᱭᱨᱮᱠᱴ ᱠᱟᱛᱷᱟᱭ ᱨᱚᱲᱮᱫ᱾ ᱛᱚ ᱥᱚᱢᱟᱡᱽ ᱨᱮ ᱟᱹᱰᱤᱜᱟᱱ ᱡᱤᱱᱤᱥ ᱟᱡ ᱟᱡᱛᱮ ᱵᱚᱫᱚᱞᱚᱜ ᱠᱟᱱ ᱜᱮᱭᱟ, ᱯᱚᱨᱤᱵᱚᱨᱛᱚᱱᱚᱜ ᱠᱟᱱ ᱜᱮᱭᱟ, ᱢᱮᱱᱠᱷᱟᱱ ᱚᱱᱟ ᱛᱮᱢᱟ ᱥᱚᱢᱟᱡᱽ ᱵᱟᱭ ᱪᱟᱵᱟᱣ ᱠᱟᱱᱟ᱾ ᱛᱤᱦᱤᱧ ᱥᱚᱢᱟᱡᱽ ᱪᱟᱵᱟ ᱨᱮᱱᱟᱜ ᱠᱟᱨᱚᱱ ᱫᱚ ᱦᱩᱭᱩᱜ ᱠᱟᱱᱟ, ᱫᱷᱚᱨᱚᱢ ᱠᱳᱰ ᱵᱟᱵᱚᱱ ᱧᱟᱢ ᱞᱮᱠᱷᱟᱱ ᱟᱵᱚ ᱥᱚᱢᱟᱡᱽ ᱪᱟᱵᱟ᱾ ᱫᱷᱚᱨᱚᱢ ᱪᱮᱛᱟᱱ ᱨᱮᱜᱮ ᱢᱟᱹᱡᱷᱤ, ᱱᱟᱭᱠᱮ, ᱯᱟᱨᱟᱱᱤᱠ, ᱟᱹᱛᱩ ᱦᱚᱲ ᱢᱤᱫ ᱢᱮᱱᱟᱜ ᱠᱚᱣᱟ᱾ ᱫᱷᱚᱨᱚᱢ ᱪᱟᱵᱟᱭᱮᱱᱟ ᱢᱟᱱᱮ ᱢᱟᱹᱡᱷᱤ ᱱᱟᱭᱠᱮ ᱵᱟᱭ ᱛᱟᱦᱮᱱᱟ, ᱡᱟᱦᱮᱨ ᱵᱚᱸᱜᱟ ᱵᱩᱨᱩ ᱵᱟᱭ ᱛᱟᱦᱮᱱᱟ᱾ ᱛᱚ ᱟᱹᱛᱩ ᱜᱮ ᱢᱤᱫᱴᱤᱡ ᱥᱚᱢᱟᱡᱽ, ᱟᱨ ᱚᱱᱟ ᱟᱹᱛᱩ ᱨᱮᱜᱮ ᱡᱩᱫᱤ ᱨᱟᱹᱯᱩᱫᱚᱜᱼᱟ, ᱢᱟᱹᱡᱷᱤ ᱱᱟᱭᱠᱮ ᱵᱟᱠᱚ ᱛᱟᱦᱮᱱᱟ, ᱡᱟᱦᱮᱨ ᱵᱟᱭ ᱛᱟᱦᱮᱱᱟ, ᱮᱸᱰᱮᱠᱷᱟᱱ ᱚᱱᱟ ᱥᱚᱢᱟᱡᱽ ᱫᱚ ᱪᱟᱵᱟᱭᱮᱱᱟ᱾ ᱟᱨᱮᱢ ᱞᱟᱹᱭᱮᱜᱼᱟ ᱠᱮᱴᱮᱡ ᱫᱷᱤᱨᱤ ᱵᱩᱨᱩ ᱞᱮᱠᱟ ᱢᱮᱱᱟᱜᱼᱟ ᱥᱚᱢᱟᱡᱽ᱾ ᱛᱚ ᱛᱤᱦᱤᱧ ᱟᱵᱚ ᱵᱚᱱ ᱧᱮᱞ ᱫᱟᱲᱮᱭᱟᱜ ᱠᱟᱱ ᱜᱮᱭᱟ, ᱟᱹᱰᱤ ᱜᱟᱱ ᱯᱚᱨᱤᱵᱚᱨᱛᱚᱱ ᱡᱤᱱᱤᱥ ᱦᱮᱡ ᱟᱠᱟᱱ ᱜᱮᱭᱟ᱾ ᱡᱟᱦᱟᱸ ᱞᱮᱠᱟ ᱦᱟᱺᱰᱤ ᱨᱮᱱᱟᱜ ᱥᱤᱨᱡᱚᱱ ᱫᱚ ᱥᱟᱱᱟᱢ ᱦᱚᱲ ᱵᱚᱱ ᱵᱟᱲᱟᱭᱮᱫ ᱜᱮᱭᱟ᱾ ᱚᱱᱟ ᱫᱚ ᱵᱚᱸᱜᱟ ᱵᱩᱨᱩ ᱥᱮᱵᱟ ᱞᱟᱹᱜᱤᱫ ᱚᱱᱟ ᱦᱟᱺᱰᱤ ᱫᱚ ᱢᱟᱨᱟᱝ ᱵᱩᱨᱩ ᱵᱟᱭ ᱵᱮᱱᱟᱣ ᱦᱚᱪᱚ ᱟᱠᱟᱫ ᱠᱤᱱᱟ᱾ ᱚᱱᱟ ᱫᱚ ᱯᱤᱞᱪᱩ ᱦᱟᱲᱟᱢ ᱯᱤᱞᱪᱩ ᱵᱩᱲᱦᱤ ᱵᱚᱭᱦᱟ ᱛᱟᱞᱟᱨᱮ ᱩᱱᱠᱤᱱᱟᱜ ᱵᱚᱝᱥᱚ ᱵᱟᱹᱲ ᱠᱚ ᱞᱟᱹᱜᱤᱫ, ᱡᱩᱨᱤᱯᱟᱹᱨᱤ ᱥᱟᱹᱜᱟᱹᱭ ᱡᱚᱲᱟᱣ ᱞᱟᱹᱜᱤᱫ ᱚᱱᱟ ᱦᱟᱺᱰᱤ ᱵᱮᱵᱚᱦᱟᱨ ᱦᱚᱪᱚ ᱞᱮᱫ ᱠᱤᱱᱟ᱾ ᱢᱮᱱᱠᱷᱟᱱ ᱛᱤᱦᱤᱧ ᱚᱱᱟ ᱞᱟᱹᱜᱤᱫ ᱵᱚᱱ ᱦᱟᱺᱰᱤ ᱵᱚᱱ ᱪᱚᱰᱚᱨᱮᱜᱼᱟ, ᱡᱟᱦᱟᱸ ᱦᱟᱺᱰᱤ ᱨᱮᱱᱟᱜ ᱤᱛᱤᱦᱟᱥ ᱠᱟᱱᱟ, ᱢᱮᱱᱠᱷᱟᱱ ᱚᱱᱟ ᱛᱚ ᱟᱵᱚ ᱵᱟᱵᱚᱱ ᱢᱟᱱᱟᱣᱮᱜᱼᱟ᱾ ᱡᱟᱦᱟᱸ ᱞᱟᱲ ᱥᱟᱠᱟᱢ ᱯᱚᱴᱚᱢ ᱦᱟᱺᱰᱤ, ᱢᱮᱱᱫᱚ ᱵᱤᱨ ᱵᱩᱨᱩ ᱨᱮᱱᱟᱜ ᱨᱮᱦᱮᱫ ᱠᱚ ᱟᱛᱮᱫ, ᱨᱟᱱ ᱢᱩᱨᱜᱟᱹᱱ ᱠᱚ ᱟᱛᱮᱫ ᱦᱟᱺᱰᱤ ᱠᱚ ᱵᱮᱱᱟᱣ ᱞᱮᱜᱼᱟ᱾ ᱛᱚ ᱱᱤᱛ ᱫᱚ ᱯᱩᱨᱟᱹ ᱯᱚᱨᱤᱵᱚᱨᱛᱚᱱ ᱜᱮ ᱦᱩᱭᱩᱜ ᱠᱟᱱᱟ, ᱛᱚ ᱵᱚᱫᱚᱞ ᱜᱮ ᱧᱮᱞᱚᱜ ᱠᱟᱱᱟ᱾ ᱡᱟᱦᱟᱸ ᱤᱛᱤᱦᱟᱥ ᱱᱤᱛᱚᱜ ᱦᱟᱺᱰᱤ ᱵᱚᱱ ᱪᱚᱰᱚᱨᱮᱜᱼᱟ, ᱚᱱᱟ ᱢᱟ ᱵᱚᱭᱦᱟ ᱥᱟᱹᱜᱟᱹᱭ ᱨᱮ ᱡᱩᱨᱤ ᱡᱚᱛᱟ ᱥᱟᱹᱜᱟᱹᱭ ᱞᱟᱹᱜᱤᱫ᱾ ᱢᱮᱱᱠᱷᱟᱱ ᱱᱚᱜᱼᱚᱭ ᱡᱮ ᱟᱵᱚ ᱦᱟᱺᱰᱤ ᱵᱚᱱ ᱪᱚᱰᱚᱨᱟᱜᱼᱟ, ᱢᱮᱱᱠᱷᱟᱱ ᱵᱚᱭᱦᱟ ᱥᱟᱹᱜᱟᱹᱭ ᱨᱮᱫᱚ ᱡᱩᱨᱤ ᱡᱚᱛᱟ ᱥᱟᱹᱜᱟᱹᱭ ᱵᱟᱵᱚᱱ ᱵᱮᱱᱟᱣᱟ᱾ ᱵᱚᱭᱦᱟ ᱵᱚᱭᱦᱟ ᱨᱮᱫᱚ ᱡᱩᱨᱤ ᱡᱚᱛᱟ ᱵᱟᱝ ᱵᱚᱱ ᱵᱮᱱᱟᱣᱮᱫ ᱠᱚᱣᱟ᱾ ᱛᱟᱦᱞᱮ ᱱᱚᱣᱟ ᱜᱮᱛᱚ ᱵᱚᱫᱚᱞ, ᱱᱚᱣᱟ ᱜᱮᱛᱚ ᱯᱚᱨᱤᱵᱚᱨᱛᱚᱱ᱾ ᱟᱨᱮᱢ ᱞᱟᱹᱭᱮᱜᱼᱟ ᱥᱮᱫᱟᱭᱟᱜ ᱟᱵᱚ ᱥᱚᱢᱟᱡᱽ ᱨᱮᱱᱟᱜ ᱦᱟᱺᱰᱤ ᱟᱹᱫᱤᱵᱟᱹᱥᱤ ᱥᱮᱸᱜᱮᱞ ᱚᱵᱷᱤᱡᱟᱱ ᱟᱨ ᱥᱟᱞᱠᱷᱟᱱ ᱢᱩᱨᱢᱩᱭ ᱥᱟᱦᱟᱭᱮᱜᱼᱟ᱾ ᱛᱚ ᱱᱤᱭᱟᱹ ᱢᱟᱲᱟᱝ ᱟᱢ ᱛᱚᱢ ᱥᱟᱦᱟᱣ ᱠᱟᱫᱟ, ᱱᱚᱣᱟ ᱵᱟᱰᱟᱭ ᱦᱩᱭᱩᱜᱼᱟ᱾ ᱛᱚ ᱛᱤᱦᱤᱧ ᱟᱵᱚ ᱥᱚᱢᱟᱡᱽ ᱨᱮ ᱵᱚᱭᱦᱟ ᱵᱚᱭᱦᱟ ᱛᱟᱞᱟᱨᱮ ᱡᱩᱨᱤ ᱡᱚᱛᱟ ᱥᱟᱹᱜᱟᱹᱭ ᱫᱚ ᱵᱟᱵᱚᱱ ᱠᱩᱥᱤᱭᱟᱜ ᱠᱟᱱ ᱜᱮᱭᱟ᱾ ᱟᱨ ᱚᱱᱟ ᱠᱟᱨᱚᱱ ᱛᱮᱜᱮ ᱵᱷᱤᱱᱟᱹ ᱵᱷᱤᱱᱟᱹ ᱯᱟᱹᱨᱤᱥ ᱨᱮ, ᱯᱟᱹᱨᱤᱥ ᱛᱟᱞᱟᱨᱮ ᱵᱷᱤᱱᱟᱹ ᱵᱷᱤᱱᱟᱹ ᱯᱟᱹᱨᱤᱥ ᱛᱟᱞᱟᱛᱮ ᱟᱵᱚ ᱵᱚᱱ ᱡᱩᱨᱤ ᱡᱚᱛᱟᱜ ᱠᱟᱱᱟ᱾ ᱛᱚ ᱛᱤᱦᱤᱧ ᱟᱨᱦᱚᱸ ᱦᱟᱺᱰᱤ ᱨᱮᱱᱟᱜ ᱞᱟᱹᱠᱛᱤ ᱢᱮᱱᱟᱜᱼᱟ? ᱦᱟᱺᱰᱤᱢ ᱪᱚᱰᱚᱨ ᱠᱷᱟᱱ ᱡᱩᱨᱤ ᱡᱚᱛᱟ ᱥᱟᱹᱜᱟᱹᱭ, ᱵᱚᱭᱦᱟ ᱥᱟᱹᱜᱟᱹᱭ ᱨᱮ ᱡᱩᱨᱤ ᱡᱚᱛᱟ ᱥᱟᱹᱜᱟᱹᱭᱚᱢ᱾ ᱮᱸᱰᱮᱠᱷᱟᱱᱤᱧ ᱢᱮᱱᱟ, ᱯᱤᱞᱪᱩ ᱦᱟᱲᱟᱢ ᱯᱤᱞᱪᱩ ᱵᱩᱲᱦᱤᱭᱟᱜ, ᱢᱟᱨᱟᱝ ᱵᱩᱨᱩᱣᱟᱜ ᱩᱫᱩᱜ ᱰᱟᱦᱟᱨ ᱟᱢᱮᱢ ᱥᱩᱛᱩᱜ ᱟᱠᱟᱫᱟ, ᱩᱫᱩᱜ ᱰᱟᱦᱟᱨ ᱛᱮ ᱟᱢᱮᱢ ᱛᱟᱲᱟᱢ ᱟᱠᱟᱫᱼᱟ᱾ ᱵᱟᱝᱠᱷᱟᱱ ᱟᱢ ᱞᱮᱠᱟᱱ ᱯᱷᱨᱚᱱᱴ ᱫᱚ ᱥᱚᱢᱟᱡᱽ ᱨᱮ ᱟᱨ ᱪᱤᱞᱤ ᱵᱟᱠᱚ ᱦᱩᱭ ᱫᱟᱲᱮᱭᱟᱜᱼᱟ᱾ ᱱᱚᱛᱮᱢ ᱢᱮᱱᱮᱫᱟ ᱯᱤᱞᱪᱩ ᱦᱟᱲᱟᱢ ᱯᱤᱞᱪᱩ ᱵᱩᱲᱦᱤᱭᱟᱜ, ᱢᱟᱨᱟᱝ ᱵᱩᱨᱩᱣᱟᱜ ᱩᱫᱩᱜ ᱰᱟᱦᱟᱨ ᱛᱮ ᱟᱵᱚ ᱵᱚᱱ ᱛᱟᱲᱟᱢᱟ, ᱟᱨ ᱱᱚᱰᱮ ᱡᱟᱦᱟᱸ ᱩᱫᱩᱜ ᱰᱟᱦᱟᱨ, ᱚᱱᱟ ᱫᱚᱢ ᱵᱟᱹᱜᱤᱭᱟᱜ ᱠᱟᱱ ᱫᱚ᱾ ᱟᱨ ᱱᱚᱣᱟ ᱛᱤᱥ ᱡᱟᱦᱟᱱᱟᱜ ᱟᱵᱚ ᱵᱚᱱ ᱧᱮᱞ ᱞᱮᱠᱷᱟᱱ ᱱᱚᱣᱟ ᱦᱟᱺᱰᱤ ᱫᱚ ᱵᱤᱥ ᱞᱮᱠᱟ ᱜᱮ ᱠᱟᱹᱢᱤᱭᱟ, ᱢᱮᱱᱫᱚ ᱵᱩᱵᱩᱞ ᱜᱮᱭᱟ ᱦᱟᱺᱰᱤ ᱫᱚ᱾ ᱟᱨ ᱚᱱᱟ ᱞᱮᱠᱟᱛᱮ ᱡᱟᱦᱟᱸᱭ ᱠᱚᱵᱚᱱ ᱢᱮᱱ ᱦᱚᱪᱚᱭᱮᱫᱟ ᱡᱮ ᱦᱟᱺᱰᱤ ᱫᱚ ᱟᱹᱰᱤ ᱛᱮᱫ ᱥᱚᱨᱮᱥ ᱜᱮᱭᱟ, ᱢᱮᱱᱠᱷᱟᱱ ᱱᱚᱣᱟ ᱥᱚᱨᱮᱥ ᱦᱟᱺᱰᱤ ᱥᱚᱨᱮᱥ ᱫᱚ ᱪᱮᱫ ᱠᱟᱱᱟ? ᱜᱩᱱᱟᱜᱩᱱ ᱫᱚ ᱪᱮᱫ ᱠᱟᱱᱟ? ᱡᱩᱫᱤ ᱦᱟᱺᱰᱤ ᱨᱮᱱᱟᱜ ᱜᱩᱱᱟᱜᱩᱱ ᱛᱟᱦᱮᱱᱟ, ᱮᱸᱰᱮᱠᱷᱟᱱ ᱟᱵᱚ ᱚᱱᱟ ᱵᱚᱱ ᱟᱯᱱᱟᱨ ᱜᱮᱭᱟ᱾ ᱢᱮᱱᱠᱷᱟᱱ ᱥᱚᱨᱮᱥ ᱫᱚ ᱚᱠᱚᱭ ᱦᱚᱸ ᱵᱟᱵᱚᱱ ᱞᱟᱹᱭ ᱫᱟᱲᱮᱭᱟᱜ ᱠᱟᱱᱟ᱾ ᱪᱮᱫᱟᱜ? ᱛᱚ ᱱᱚᱣᱟ ᱠᱤ ᱟᱵᱚ ᱥᱚᱢᱟᱡᱽ ᱨᱮ ᱦᱟᱺᱰᱤ ᱱᱤᱥᱟᱹ ᱵᱟᱧᱪᱟᱣ ᱨᱮᱱᱟᱜ ᱵᱚᱱ ᱨᱤᱠᱟᱹ ᱠᱟᱱᱟ? ᱡᱟᱦᱟᱸ ᱞᱮᱠᱟ ᱱᱤᱛ ᱤᱱᱴᱟᱨᱱᱮᱥᱱᱟᱞ ᱡᱩᱜᱽ ᱨᱮ, ᱠᱚᱢᱯᱤᱭᱩᱴᱟᱨ ᱡᱩᱜᱽ ᱨᱮ, ᱢᱳᱵᱟᱭᱤᱞ ᱡᱩᱜᱽ ᱨᱮ, ᱢᱳᱵᱟᱭᱤᱞ ᱵᱚᱱ ᱵᱮᱵᱚᱦᱟᱨᱮᱫ ᱠᱷᱟᱡ ᱫᱚᱵᱚᱱ ᱚᱱᱟ ᱵᱚᱱ ᱵᱟᱲᱟᱭ ᱫᱟᱲᱮᱭᱟᱜ ᱠᱟᱱᱟ, ᱢᱳᱵᱟᱭᱤᱞ ᱛᱮ ᱟᱹᱰᱤᱜᱟᱱ ᱡᱤᱱᱤᱥ ᱠᱷᱚᱛᱤ ᱦᱚᱸ ᱢᱮᱱᱟᱜᱼᱟ ᱟᱨ ᱤᱱᱟᱹᱜ ᱜᱮ ᱥᱩᱵᱤᱫᱷᱟ ᱦᱚᱸ ᱢᱮᱱᱟᱜᱼᱟ᱾ ᱱᱮᱜᱮᱴᱤᱵᱷ ᱯᱚᱡᱤᱴᱤᱵᱷ ᱵᱟᱱᱟᱨ ᱜᱮ ᱢᱮᱱᱟᱜᱼᱟ, ᱢᱮᱱᱠᱷᱟᱱ ᱦᱟᱺᱰᱤ ᱨᱮᱱᱟᱜ ᱫᱚ ᱱᱮᱜᱮᱴᱤᱵᱷ ᱵᱮᱜᱚᱨ ᱯᱚᱡᱤᱴᱤᱵᱷ ᱫᱚ ᱱᱤᱛ ᱦᱟᱹᱵᱤᱡ ᱵᱟᱝ ᱧᱮᱞ ᱟᱠᱟᱱᱟ᱾ ᱡᱟᱦᱟᱸ ᱞᱮᱠᱟ ᱛᱮᱞᱠᱩᱯᱤ ᱵᱟᱹᱨᱱᱤ ᱜᱷᱟᱴ ᱨᱮ ᱱᱩᱭ ᱯᱨᱚᱯᱷᱮᱥᱚᱨ ᱜᱚᱢᱠᱮ ᱥᱨᱤᱯᱚᱛᱤ ᱴᱩᱰᱩ ᱡᱟᱦᱟᱸ ᱦᱟᱺᱰᱤ ᱨᱮᱱᱟᱜ ᱠᱟᱛᱷᱟᱭ ᱥᱟᱢᱟᱝ ᱠᱟᱜᱼᱟ ᱡᱮ ᱦᱟᱺᱰᱤ ᱥᱚᱨᱮᱥ ᱜᱮᱭᱟ, ᱡᱟᱦᱟᱸᱭ ᱠᱚ ᱦᱟᱺᱰᱤ ᱥᱚᱨᱮᱥ ᱵᱟᱠᱚ ᱵᱟᱲᱟᱭᱟ ᱩᱱᱠᱩ ᱜᱮ ᱱᱚᱣᱟ ᱠᱚ ᱵᱤᱨᱳᱫᱷᱮᱜᱼᱟ᱾ ᱢᱮᱱᱠᱷᱟᱱ ᱱᱩᱭ ᱜᱚᱢᱠᱮ ᱫᱚ ᱟᱹᱰᱤᱜᱟᱱ ᱥᱤᱠᱷᱱᱟᱹᱛ ᱛᱮᱭ ᱞᱟᱦᱟᱣ ᱠᱟᱱᱟ, ᱡᱟᱦᱟᱸ ᱞᱮᱠᱟ ᱵᱷᱟᱨᱚᱛ ᱥᱚᱝᱵᱤᱫᱷᱟᱱ ᱥᱟᱱᱛᱟᱲᱤ ᱛᱮ ᱚᱱᱩᱵᱟᱫ ᱠᱟᱱᱟ᱾ ᱛᱚ ᱱᱩᱭ ᱜᱚᱢᱠᱮ ᱴᱷᱮᱱ ᱤᱧᱟᱹᱜ ᱠᱩᱠᱞᱤ ᱦᱚᱸ ᱛᱟᱦᱮᱱ ᱠᱟᱱᱟ, ᱚᱠᱟ ᱞᱮᱠᱟᱭ ᱚᱱᱩᱵᱟᱫ ᱠᱮᱫᱟ? ᱟᱨᱴᱤᱠᱮᱞ 47 ᱨᱮᱱᱟᱜ ᱠᱟᱛᱷᱟ ᱥᱚᱢᱟᱡᱽ ᱛᱟᱞᱟᱨᱮ ᱪᱮᱫᱟᱜ ᱵᱟᱭ ᱯᱟᱥᱱᱟᱣ ᱮᱫᱟ? ᱡᱟᱦᱟᱸ ᱫᱚ ᱟᱨᱴᱤᱠᱮᱞ 47 ᱨᱮ ᱥᱯᱚᱥᱴᱚ ᱢᱮᱱᱟᱜᱼᱟ, ᱱᱤᱥᱟᱹ ᱫᱚ ᱨᱟᱱ ᱵᱮᱜᱚᱨ ᱡᱟᱦᱟᱱᱟᱜ ᱨᱮ ᱵᱟᱢ ᱵᱮᱵᱚᱦᱟᱨ ᱫᱟᱲᱮᱭᱟᱜᱼᱟ, ᱵᱮᱵᱚᱦᱟᱨ ᱨᱮᱱᱟᱜ ᱢᱟᱱᱱᱚᱛᱟ ᱵᱟᱹᱱᱩᱜᱼᱟ᱾ ᱛᱚ ᱛᱤᱦᱤᱧ ᱫᱷᱚᱨᱢᱤᱭᱚ ᱥᱛᱷᱟᱱ ᱨᱮ ᱦᱟᱺᱰᱤ ᱨᱮᱱᱟᱜ ᱥᱮ ᱱᱤᱥᱟᱹ ᱨᱮᱱᱟᱜ ᱵᱮᱵᱚᱦᱟᱨ ᱠᱟᱛᱷᱟ ᱡᱮ ᱢᱟᱱᱱᱚᱛᱟ ᱵᱟᱹᱱᱩᱜᱼᱟ, ᱱᱚᱣᱟ ᱥᱚᱢᱟᱡᱽ ᱛᱟᱞᱟᱨᱮ ᱪᱮᱫᱟᱜ ᱩᱠᱩᱭᱮᱫᱼᱟ? ᱛᱚ ᱱᱩᱭ ᱦᱚᱸ ᱢᱤᱫ ᱞᱮᱠᱟ ᱥᱟᱶᱛᱟ ᱥᱚᱢᱟᱡᱽ ᱯᱷᱨᱚᱱᱴ ᱠᱟᱱ ᱜᱮᱭᱟᱭ᱾ ᱛᱚ ᱛᱤᱦᱤᱧ ᱱᱩᱭ ᱯᱨᱚᱫᱤᱯ ᱠᱩᱢᱟᱨ ᱦᱟᱸᱥᱫᱟ ᱡᱟᱦᱟᱸ ᱞᱮᱠᱟ ᱦᱟᱱᱟ ᱵᱚᱫᱚᱞ ᱱᱟᱣᱟ ᱵᱚᱫᱚᱞ ᱠᱟᱛᱷᱟᱭ ᱞᱟᱹᱭᱮᱜᱼᱟ, ᱛᱤᱦᱤᱧ ᱵᱟᱝ ᱵᱟᱰᱟᱭ ᱛᱮ ᱟᱨ ᱵᱟᱝᱠᱷᱟᱱ ᱦᱤᱥᱟᱹ ᱥᱩᱭᱟᱹ ᱠᱟᱨᱚᱱ ᱛᱮ ᱱᱚᱝᱠᱟᱱᱟᱜ ᱠᱟᱛᱷᱟ ᱠᱚᱭ ᱥᱟᱢᱟᱝ ᱮᱜᱼᱟ᱾ ᱟᱡ ᱢᱟᱲᱟᱝ ᱱᱚᱣᱟ ᱠᱚ ᱠᱷᱚᱸᱫᱽᱨᱚᱸᱫᱽ ᱞᱮᱠᱷᱟᱱ ᱟᱨ ᱯᱚᱨᱤᱥᱠᱟᱨᱮ ᱵᱩᱡᱷᱟᱹᱣ ᱫᱟᱲᱮᱭᱟᱜ ᱠᱮᱭᱟᱭ ᱡᱮ ᱥᱚᱢᱟᱡᱽ ᱨᱮ ᱟᱹᱰᱤ ᱛᱮᱫ ᱵᱚᱫᱚᱞ ᱦᱤᱡᱩᱜ ᱠᱟᱱᱟ᱾ ᱛᱤᱦᱤᱧ ᱦᱟᱺᱰᱤ ᱠᱷᱟᱹᱛᱤᱨ ᱛᱤᱦᱤᱧ ᱥᱟᱶᱛᱟ ᱥᱚᱢᱟᱡᱽ ᱟᱵᱚ ᱵᱟᱵᱚᱱ ᱡᱩᱢᱤᱫ ᱫᱟᱲᱮᱭᱟᱜ ᱠᱟᱱᱟ᱾ ᱛᱚ ᱱᱚᱣᱟ ᱨᱮ ᱟᱹᱰᱤ ᱛᱮᱫ ᱱᱟᱦᱟᱜ ᱠᱚ ᱢᱮᱱᱮᱫ ᱜᱮᱭᱟ, ᱟᱵᱚ ᱵᱟᱝ ᱡᱩᱢᱤᱫ ᱨᱮᱱᱟᱜ ᱡᱮ ᱦᱟᱺᱰᱤ ᱜᱮ ᱫᱳᱥᱟᱨᱳᱯ ᱥᱮ ᱦᱟᱺᱰᱤ ᱜᱮ ᱠᱟᱱᱟ, ᱚᱱᱟ ᱫᱚ ᱵᱟᱝ᱾ ᱛᱚ ᱛᱮᱦᱮᱧ ᱡᱩᱜᱽ ᱡᱩᱜᱽ ᱫᱷᱚᱨᱮ ᱦᱟᱺᱰᱤ ᱢᱟᱵᱚᱱ ᱵᱚᱸᱜᱟ ᱟᱹᱜᱩᱭᱮᱫ ᱜᱮᱭᱟ, ᱦᱟᱺᱰᱤ ᱢᱟᱵᱚᱱ ᱪᱚᱰᱚᱨ ᱟᱹᱜᱩᱭᱮᱫ ᱜᱮᱭᱟ, ᱢᱮᱱᱠᱷᱟᱱ ᱱᱤᱛ ᱦᱟᱹᱵᱤᱡ ᱟᱵᱚ ᱪᱮᱫᱟᱜ ᱵᱟᱵᱚᱱ ᱡᱩᱢᱤᱫ ᱞᱮᱱᱟ? ᱡᱟᱦᱟᱸ ᱞᱮᱠᱟ ᱛᱮᱞᱠᱩᱯᱤ ᱵᱟᱹᱨᱱᱤ ᱜᱷᱟᱴ ᱨᱮ ᱱᱩᱭ ᱥᱨᱤᱯᱚᱛᱤ ᱴᱩᱰᱩ ᱜᱚᱢᱠᱮ ᱜᱮ ᱞᱟᱹᱭ ᱠᱮᱜᱼᱟ, ᱛᱮᱦᱮᱧ ᱟᱹᱰᱤ ᱜᱟᱱ ᱦᱚᱲ ᱠᱚ ᱞᱟᱹᱭᱫᱟ ᱡᱩᱢᱤᱫ ᱵᱟᱹᱱᱩᱜᱼᱟ, ᱡᱩᱢᱤᱫ ᱵᱟᱹᱱᱩᱜᱼᱟ, ᱢᱮᱱᱠᱷᱟᱱ ᱱᱚᱜᱼᱚᱭ ᱡᱮ ᱟᱵᱚ ᱵᱚᱱ ᱥᱚᱦᱚᱨ ᱥᱮᱴᱮᱨ ᱟᱠᱟᱱᱟ ᱵᱤᱱᱟᱹ ᱡᱩᱢᱤᱫ ᱛᱮ, ᱟᱡᱚᱵ ᱵᱤᱪᱟᱹᱨᱮ ᱥᱟᱢᱟᱝ ᱮᱜᱼᱟ᱾ ᱡᱟᱦᱟᱸ ᱞᱮᱠᱟ ᱞᱩᱜᱩ ᱵᱩᱨᱩ ᱨᱮ ᱞᱟᱠᱷ ᱞᱟᱠᱷ ᱦᱚᱲ ᱠᱚ ᱡᱟᱣᱨᱟᱜᱼᱟ, ᱯᱟᱛᱟᱵᱤᱸᱰᱟᱹ ᱨᱮ ᱞᱟᱠᱷ ᱞᱟᱠᱷ ᱦᱚᱲ ᱠᱚ ᱡᱟᱣᱨᱟᱜᱼᱟ, ᱚᱱᱟ ᱜᱮ ᱛᱟᱭ ᱡᱩᱢᱤᱫ᱾ ᱱᱤᱭᱟᱹᱛᱮ ᱥᱚᱢᱟᱡᱽ ᱨᱮᱱᱟᱜ ᱚᱫᱷᱤᱠᱟᱨ ᱧᱟᱢᱚᱜᱼᱟ? ᱥᱟᱝᱵᱤᱫᱷᱟᱱᱤᱠ ᱚᱫᱷᱤᱠᱟᱨ ᱧᱟᱢᱚᱜᱼᱟ? ᱡᱟᱦᱟᱸ ᱞᱮᱠᱟ ᱯᱟᱴᱟᱵᱤᱸᱫᱟᱹ ᱨᱮ ᱞᱟᱠᱷ ᱞᱟᱠᱷ ᱟᱵᱚ ᱟᱹᱫᱤᱵᱟᱹᱥᱤ ᱥᱟᱱᱛᱟᱲ ᱥᱚᱢᱟᱡᱽ ᱨᱮᱱ ᱦᱚᱲ ᱵᱚᱱ ᱥᱮᱴᱮᱨᱚᱜ ᱠᱟᱱᱟ, ᱢᱮᱱᱠᱷᱟᱱ ᱥᱟᱱᱛᱟᱞᱤ ᱨᱟᱡᱽ ᱵᱷᱟᱥᱟ ᱞᱟᱹᱜᱤᱫ, ᱥᱟᱱᱛᱟᱞᱤ ᱯᱟᱹᱨᱥᱤ ᱛᱮ ᱠᱮᱡᱤ ᱠᱷᱚᱱᱟᱜ ᱯᱤᱡᱤ ᱛᱮ ᱚᱞ ᱯᱟᱲᱦᱟᱜ ᱞᱟᱹᱜᱤᱫ ᱩᱱᱠᱩ ᱦᱚᱲ ᱠᱚ ᱜᱚᱲᱚᱜᱼᱟ ᱛᱚ? ᱡᱩᱢᱤᱫ ᱛᱟᱦᱮᱸ ᱞᱮᱱᱠᱷᱟᱱ ᱡᱟᱦᱟᱸ ᱨᱮᱜᱮᱢ ᱫᱮᱞᱟᱣᱟᱭ, ᱫᱮᱞᱟᱝ ᱵᱚᱱ ᱟᱵᱚᱣᱟᱜ ᱥᱟᱱᱛᱟᱲᱤ ᱯᱟᱹᱨᱥᱤ ᱛᱮ ᱠᱮᱡᱤ ᱠᱷᱚᱱᱟᱜ ᱯᱤᱡᱤ ᱦᱟᱹᱵᱤᱡ ᱚᱞ ᱯᱟᱲᱦᱟᱜ ᱞᱟᱹᱜᱤᱫ ᱥᱚᱨᱠᱟᱨ ᱪᱮᱛᱟᱱ ᱟᱣᱟᱡᱽ ᱵᱚᱱ ᱨᱟᱠᱟᱵᱟ᱾ ᱩᱱᱠᱩ ᱠᱚ ᱜᱚᱲᱚᱜᱼᱟ? ᱡᱩᱫᱤ ᱩᱱᱠᱩ ᱞᱟᱠᱷ ᱞᱟᱠᱷ ᱦᱚᱲ ᱠᱚ ᱜᱚᱲᱚᱜᱼᱟ, ᱚᱱᱟ ᱜᱮ ᱦᱩᱭᱩᱜ ᱠᱟᱱᱟ ᱡᱩᱢᱤᱫ᱾ ᱦᱟᱴ ᱯᱟᱛᱟ ᱨᱮ ᱡᱟᱣᱨᱟ ᱠᱟᱛᱮ, ᱛᱮᱞᱠᱩᱯᱤ ᱵᱟᱹᱨᱱᱤ ᱜᱷᱟᱴ ᱨᱮ ᱡᱟᱣᱨᱟ ᱠᱟᱛᱮ, ᱡᱟᱦᱟᱸ ᱨᱮᱫᱚ ᱟᱹᱫᱤᱵᱟᱹᱥᱤᱭᱟᱜ ᱚᱫᱷᱤᱠᱟᱨ, ᱦᱟᱥᱟ ᱵᱷᱟᱥᱟ ᱡᱟᱹᱛᱤ ᱫᱷᱚᱨᱚᱢ ᱨᱮᱱᱟᱜ ᱠᱟᱛᱷᱟ ᱜᱮ ᱵᱟᱭ ᱨᱚᱲᱚᱜᱼᱟ, ᱚᱱᱟ ᱫᱚ ᱟᱨᱦᱚᱸ ᱡᱩᱢᱤᱫ᱾ ᱚᱱᱟ ᱫᱚ ᱨᱟᱹᱥᱠᱟᱹ ᱨᱚᱢᱚᱡᱽ, ᱰᱨᱟᱢᱟ, ᱵᱤᱱᱛᱤ, ᱱᱚᱣᱟ ᱠᱚ ᱠᱟᱱᱟ᱾ ᱟᱵᱚ ᱟᱹᱫᱤᱵᱟᱹᱥᱤᱭᱟᱜ ᱚᱫᱷᱤᱠᱟᱨ ᱞᱟᱹᱜᱤᱫ ᱫᱚ ᱚᱱᱟ ᱡᱩᱢᱤᱫ ᱫᱚ ᱮᱠᱟᱞ ᱜᱮ ᱵᱟᱝ ᱠᱟᱱᱟ᱾ ᱛᱚ ᱱᱩᱭ ᱯᱨᱚᱯᱷᱮᱥᱚᱨ ᱜᱚᱢᱠᱮ ᱥᱨᱤᱯᱚᱛᱤ ᱴᱩᱰᱩ ᱡᱟᱦᱟᱸ ᱞᱮᱠᱟ ᱥᱤᱠᱷᱱᱟᱹᱛ ᱦᱚᱲ ᱦᱩᱭ ᱠᱟᱛᱮᱫ ᱨᱮᱦᱚᱸ ᱚᱥᱤᱠᱠᱷᱤᱛᱚ ᱞᱮᱠᱟ, ᱢᱩᱨᱩᱠᱷ ᱦᱚᱲ ᱞᱮᱠᱟᱭ ᱜᱟᱯᱟᱞ ᱢᱟᱨᱟᱜ ᱠᱟᱱᱟ, ᱛᱚ ᱱᱚᱣᱟ ᱫᱚ ᱢᱤᱫ ᱞᱮᱠᱟᱛᱮ ᱵᱚᱱ ᱢᱮᱱ ᱫᱟᱲᱮᱭᱟᱜᱼᱟ, ᱦᱳᱭ ᱥᱤᱠᱷᱱᱟᱹᱛ ᱠᱟᱛᱮ ᱢᱩᱨᱩᱠᱷ ᱜᱮᱭᱟᱭ, ᱟᱨ ᱵᱟᱝᱠᱷᱟᱱ ᱱᱩᱭ ᱥᱤᱠᱷᱱᱟᱹᱛ ᱠᱟᱛᱮ ᱱᱤᱛ ᱟᱵᱚ ᱥᱚᱢᱟᱡᱽ ᱨᱮ ᱪᱟᱞᱟᱠᱤ ᱥᱮ ᱵᱷᱟᱸᱛᱟ ᱵᱟᱹᱡᱤ ᱞᱮᱠᱟ ᱦᱚᱸᱭ ᱠᱟᱹᱢᱤ ᱠᱟᱱᱟ᱾ ᱡᱟᱦᱟᱸ ᱫᱚ ᱱᱩᱭ ᱥᱨᱤᱯᱚᱛᱤ ᱴᱩᱰᱩ ᱜᱚᱢᱠᱮ ᱯᱨᱚᱯᱷᱮᱥᱚᱨ ᱠᱟᱱᱟᱭ ᱢᱮᱱᱛᱮ ᱟᱹᱰᱤ ᱥᱟᱸᱜᱮ ᱦᱚᱲ ᱠᱚ ᱯᱟᱹᱛᱭᱟᱹᱣ ᱮᱭᱟ, ᱱᱩᱭ ᱢᱤᱫ ᱥᱤᱠᱷᱱᱟᱹᱛ ᱦᱚᱲ ᱠᱟᱱᱟᱭ, ᱱᱩᱭ ᱵᱩᱜᱤ ᱰᱟᱦᱟᱨᱮ ᱩᱫᱩᱜᱟᱭ᱾ ᱢᱮᱱᱠᱷᱟᱱ ᱥᱟᱶᱛᱟ ᱥᱚᱢᱟᱡᱽ ᱨᱮ ᱟᱹᱫᱤᱵᱟᱹᱥᱤ ᱥᱚᱢᱟᱡᱽ ᱵᱟᱧᱪᱟᱣ ᱞᱟᱹᱜᱤᱫ, ᱟᱹᱫᱤᱵᱟᱹᱥᱤᱭᱟᱜ ᱚᱫᱷᱤᱠᱟᱨ ᱧᱟᱢ ᱞᱟᱹᱜᱤᱫ ᱚᱱᱠᱟᱱ ᱵᱩᱜᱤ ᱰᱟᱦᱟᱨ ᱫᱚ ᱵᱟᱭ ᱩᱫᱩᱜ ᱮᱭᱟ᱾ ᱱᱚᱣᱟ ᱟᱵᱚ ᱵᱤᱪᱟᱹᱨ ᱦᱩᱭᱩᱜ ᱫᱚᱨᱠᱟᱨ ᱠᱟᱱᱟ᱾ ᱛᱚ ᱟᱵᱚ ᱥᱚᱢᱟᱡᱽ ᱨᱮ ᱡᱩᱢᱤᱫᱚᱜ ᱞᱟᱹᱜᱤᱫ ᱦᱟᱺᱰᱤ ᱫᱚ ᱥᱟᱦᱟᱭ ᱜᱮ ᱦᱩᱭᱩᱜᱼᱟ᱾ ᱠᱟᱨᱚᱱ ᱟᱵᱚ ᱥᱚᱢᱟᱡᱽ ᱨᱮ ᱡᱩᱫᱤ ᱱᱤᱛ ᱟᱹᱫᱤᱵᱟᱹᱥᱤ ᱥᱮᱸᱜᱮᱞ ᱚᱵᱷᱤᱡᱟᱱ ᱟᱨ ᱥᱟᱞᱠᱷᱟᱱ ᱢᱩᱨᱢᱩ ᱟᱹᱭᱩᱨ ᱛᱮ ᱥᱚᱢᱟᱡᱽ ᱥᱩᱫᱷᱟᱹᱨ ᱨᱮᱱᱟᱜ ᱠᱟᱛᱷᱟ ᱨᱟᱠᱟᱵ ᱟᱠᱟᱱᱟ, ᱡᱟᱦᱟᱸ ᱫᱚ ᱨᱩᱢᱩᱜ ᱵᱩᱞᱩᱜ ᱰᱟᱸᱰᱚᱢ ᱵᱟᱨᱚᱱ, ᱦᱤᱥᱟᱹ ᱥᱩᱭᱟᱹ, ᱵᱷᱳᱴ ᱠᱤᱨᱤᱧ ᱟᱹᱠᱷᱨᱤᱧ, ᱦᱟᱺᱰᱤ ᱪᱚᱰᱚᱨ, ᱢᱚᱦᱤᱞᱟ ᱢᱟᱱᱥᱤᱠᱛᱟ, ᱱᱚᱣᱟ ᱡᱩᱫᱤ ᱵᱚᱱ ᱢᱟᱱᱟᱣ ᱵᱟᱛᱟᱣ ᱫᱟᱲᱮᱭᱟᱫᱟ, ᱮᱸᱰᱮᱠᱷᱟᱱ ᱟᱵᱚ ᱥᱚᱢᱟᱡᱽ ᱨᱮᱱ ᱦᱚᱲ ᱟᱵᱚᱣᱟᱜ ᱚᱫᱷᱤᱠᱟᱨ ᱞᱟᱹᱜᱤᱫ ᱵᱚᱱ ᱡᱩᱢᱤᱫ ᱫᱟᱲᱮᱭᱟᱜᱼᱟ᱾ ᱟᱨ ᱡᱩᱢᱤᱫ ᱜᱮ ᱫᱟᱲᱮ᱾ ᱛᱚ ᱱᱚᱣᱟ ᱜᱮ ᱤᱧᱟᱹᱜ ᱟᱯᱮ ᱠᱚ ᱛᱟᱞᱟᱨᱮ ᱵᱤᱪᱟᱹᱨ ᱟᱠᱟᱨ ᱛᱤᱧ ᱥᱟᱢᱟᱝ ᱠᱮᱜᱼᱟ᱾ ᱛᱚ ᱱᱩᱭ ᱯᱨᱚᱫᱤᱯ ᱠᱩᱢᱟᱨ ᱦᱟᱸᱥᱫᱟ ᱡᱟᱦᱟᱸ ᱞᱮᱠᱟ ᱵᱩᱡᱷᱟᱹᱜ ᱠᱟᱱᱟ, ᱱᱩᱭ ᱫᱚ ᱦᱤᱥᱟᱹ ᱥᱩᱭᱟᱹ ᱠᱟᱨᱚᱱ ᱛᱮᱜᱮ ᱫᱚᱱᱮᱜᱼᱟ᱾ ᱚᱱᱟᱛᱮᱭ ᱞᱟᱹᱭᱮᱜᱼᱟ, ᱥᱚᱢᱟᱡᱽ ᱫᱚ ᱟᱵᱚᱣᱟᱜ ᱠᱮᱴᱮᱡ ᱜᱮᱭᱟ, ᱠᱮᱴᱮᱡ ᱵᱩᱨᱩ ᱞᱮᱠᱟ ᱢᱮᱱᱟᱜᱼᱟ᱾ ᱛᱚ ᱟᱵᱚ ᱵᱟᱥᱛᱚᱵ ᱨᱮ ᱥᱟᱱᱟᱢ ᱜᱟᱛᱮ ᱠᱚ ᱟᱵᱚ ᱵᱤᱪᱟᱹᱨ ᱠᱟᱛᱮ ᱧᱮᱞ ᱢᱟ, ᱟᱵᱚᱣᱟᱜ ᱥᱚᱢᱟᱡᱽ ᱠᱤ ᱱᱤᱛᱚᱜ ᱠᱮᱴᱮᱡ ᱢᱮᱱᱟᱜᱼᱟ ᱥᱮ ᱠᱮᱴᱮᱡ ᱥᱟᱺᱦᱤᱡ ᱟᱵᱚᱣᱟᱜ ᱥᱚᱢᱟᱡᱽ ᱫᱷᱟᱥᱟᱜ ᱠᱟᱱᱟ, ᱠᱮᱴᱮᱡ ᱥᱟᱺᱦᱤᱡ ᱟᱵᱚᱣᱟᱜ ᱚᱫᱷᱤᱠᱟᱨ ᱵᱟᱹᱭ ᱵᱟᱹᱭ ᱛᱮ ᱱᱟᱥᱟᱜ ᱠᱟᱱᱟ ᱟᱨ ᱟᱹᱫᱤᱵᱟᱹᱥᱤ ᱠᱚᱣᱟᱜ ᱟᱭᱰᱮᱱᱴᱤᱴᱤ ᱦᱚᱸ ᱵᱤᱞᱩᱯᱛᱚ ᱪᱟᱞᱟᱜ ᱠᱟᱱᱟ᱾ ᱟᱨ ᱱᱩᱭ ᱯᱨᱚᱯᱷᱮᱥᱟᱨ ᱜᱚᱢᱠᱮ ᱡᱟᱦᱟᱸ ᱞᱮᱠᱟᱭ ᱞᱟᱹᱭ ᱠᱮᱫᱟ, ᱟᱵᱚ ᱥᱚᱢᱟᱡᱽ ᱨᱮ ᱡᱩᱢᱤᱫ ᱢᱮᱱᱟᱜ ᱵᱚᱱ ᱜᱮᱭᱟ, ᱢᱮᱱᱠᱷᱟᱱ ᱚᱠᱟ ᱨᱮᱦᱚᱸ ᱟᱵᱚ ᱵᱚᱱ ᱧᱮᱞ ᱟᱠᱟᱫᱟ ᱡᱮ ᱟᱹᱫᱤᱵᱟᱹᱥᱤᱭᱟᱜ ᱚᱫᱷᱤᱠᱟᱨ ᱧᱟᱢ ᱞᱟᱹᱜᱤᱫ, ᱟᱹᱫᱤᱵᱟᱹᱥᱤᱭᱟᱜ ᱚᱫᱷᱤᱠᱟᱨ ᱵᱟᱧᱪᱟᱣ ᱞᱟᱹᱜᱤᱫ ᱞᱟᱠᱷ ᱞᱟᱠᱷ ᱦᱚᱲ ᱠᱚ ᱡᱩᱢᱤᱫ ᱟᱠᱟᱱᱟ, ᱞᱟᱠᱷ ᱞᱟᱠᱷ ᱦᱚᱲᱟᱜ ᱢᱚᱪᱟ ᱠᱷᱚᱱᱟᱜ ᱟᱣᱟᱡᱽ ᱨᱟᱠᱟᱵ ᱟᱠᱟᱱᱟ᱾ ᱡᱩᱫᱤ ᱵᱟᱝ ᱵᱚᱱ ᱧᱮᱞ ᱟᱠᱟᱫᱼᱟ, ᱮᱸᱰᱮᱠᱷᱟᱱ ᱟᱵᱚ ᱥᱚᱢᱟᱡᱽ ᱨᱮᱫᱚ ᱱᱤᱛ ᱦᱤᱥᱟᱹ ᱥᱩᱭᱟᱹ ᱜᱮ ᱪᱟᱞᱟᱜ ᱠᱟᱱᱟ, ᱡᱩᱢᱤᱫ ᱫᱚ ᱵᱟᱭ ᱪᱟᱞᱟᱜ ᱠᱟᱱᱟ᱾ ᱡᱟᱦᱟᱸ ᱞᱮᱠᱟ ᱟᱯᱱᱟᱨ ᱠᱷᱚᱨᱚᱪ ᱛᱮ, ᱟᱯᱱᱟᱨᱟᱜ ᱜᱟᱹᱰᱤ ᱢᱚᱴᱚᱨ ᱛᱮ ᱯᱟᱛᱟ ᱪᱷᱟᱛᱟ ᱫᱚ ᱞᱟᱠᱷ ᱞᱟᱠᱷ ᱦᱚᱲ ᱠᱚ ᱡᱟᱣᱨᱟᱜ ᱠᱟᱱᱟ, ᱞᱟᱠᱷ ᱞᱟᱠᱷ ᱦᱚᱲ ᱠᱚ ᱪᱟᱞᱟᱜ ᱠᱟᱱᱟ᱾ ᱚᱸᱰᱮ ᱫᱚ ᱟᱠᱚᱣᱟᱜ ᱨᱟᱹᱥᱠᱟᱹ ᱨᱚᱢᱚᱡᱽ ᱡᱚᱢ ᱧᱩ ᱞᱟᱹᱜᱤᱫ ᱠᱚ ᱪᱟᱞᱟᱜ ᱠᱟᱱᱟ᱾ ᱚᱸᱰᱮ ᱫᱚ ᱥᱚᱢᱟᱡᱽ ᱵᱟᱭ ᱵᱟᱧᱪᱟᱜᱼᱟ, ᱥᱚᱢᱟᱡᱽ ᱨᱮᱱᱟᱜ ᱚᱫᱷᱤᱠᱟᱨ ᱵᱟᱭ ᱧᱟᱢᱟ᱾ ᱱᱚᱝᱠᱟᱱ ᱵᱩᱫᱽᱫᱷᱤᱡᱤᱵᱤ, ᱱᱚᱝᱠᱟᱱ ᱥᱤᱠᱷᱱᱟᱹᱛ ᱦᱚᱲᱟᱜ ᱠᱟᱛᱷᱟ ᱛᱮ ᱟᱞᱚᱵᱚᱱ ᱛᱷᱤᱨ ᱠᱚᱜ ᱢᱟ᱾ ᱟᱵᱚ ᱦᱚᱸ ᱵᱤᱪᱟᱹᱨ ᱦᱩᱭᱩᱜ ᱛᱟᱵᱚᱱᱟ, ᱟᱵᱚᱣᱟᱜ ᱥᱚᱢᱟᱡᱽ ᱨᱮᱱᱟᱜ ᱚᱠᱟ ᱚᱠᱟ ᱚᱫᱷᱤᱠᱟᱨ ᱢᱮᱱᱟᱜᱼᱟ, ᱚᱠᱟ ᱚᱠᱟ ᱚᱫᱷᱤᱠᱟᱨ ᱵᱟᱵᱚᱱ ᱧᱟᱢ ᱠᱟᱫᱟ, ᱟᱵᱚᱣᱟᱜ ᱥᱚᱢᱟᱡᱽ ᱪᱮᱫ ᱞᱮᱠᱟᱛᱮ ᱜᱩᱡᱩᱜ ᱠᱟᱱᱟ, ᱪᱮᱫ ᱞᱮᱠᱟᱛᱮ ᱱᱚᱣᱟ ᱥᱚᱢᱟᱡᱽ ᱵᱚᱱ ᱵᱟᱧᱪᱟᱣᱟ, ᱱᱚᱣᱟ ᱞᱟᱹᱜᱤᱫ ᱥᱟᱱᱟᱢ ᱠᱚ ᱵᱤᱪᱟᱹᱨ ᱦᱩᱭᱩᱜ ᱫᱚᱨᱠᱟᱨ ᱠᱟᱱᱟ᱾ ᱢᱟ ᱮᱸᱰᱮᱠᱷᱟᱱ ᱥᱟᱱᱟᱢ ᱵᱚᱭᱦᱟ ᱟᱨ ᱢᱤᱥᱤ ᱠᱚ, ᱫᱚᱦᱲᱟ ᱛᱮ ᱤᱧ ᱯᱟᱥᱴᱟ ᱥᱮᱫ ᱠᱷᱚᱱᱟᱜ ᱦᱩᱞᱥᱟᱹᱭ ᱡᱚᱦᱟᱨ᱾